ᱡᱚᱦᱟᱨ ᱜᱮ ᱥᱟᱱᱟᱢ ᱠᱚ, ᱥᱟᱱᱟᱢ ᱜᱟᱛᱮ ᱠᱚ ᱪᱮᱫ ᱞᱮᱠᱟ ᱢᱮᱱᱟᱜ ᱯᱮᱭᱟ? ᱟᱞᱮ ᱢᱟ ᱱᱟᱯᱟᱭ ᱜᱮᱭᱟᱞᱮ, ᱟᱨ ᱟᱯᱮ ᱫᱟᱭᱟ ᱫᱩᱞᱟᱹᱲ ᱛᱮ ᱟᱹᱰᱤ ᱢᱚᱡᱽ ᱟᱨ ᱵᱮᱥ ᱜᱮᱭᱟᱞᱮ᱾ ᱟᱨ ᱠᱟᱛᱷᱟ ᱦᱩᱭᱩᱜ ᱠᱟᱱᱟ, ᱛᱮᱦᱮᱧ ᱫᱚ ᱟᱹᱰᱤ ᱫᱤᱱ ᱯᱚᱨᱮ ᱥᱤᱛᱩᱝ ᱠᱟᱜ ᱛᱟᱵᱚᱱᱟ ᱦᱟᱸᱜ, ᱟᱹᱰᱤ ᱵᱮᱥ ᱫᱷᱟᱨᱟ ᱵᱩᱡᱷᱟᱹᱜ ᱠᱟᱱᱟ᱾ ᱟᱨ ᱱᱩᱭ ᱫᱚ ᱧᱮᱞ ᱠᱟᱱ ᱛᱟᱵᱚᱱᱟ ᱯᱮ ᱵᱞᱚᱜ ᱨᱮ, ᱟᱹᱰᱤ ᱠᱚᱢ ᱫᱷᱟᱨᱟ ᱜᱮ ᱨᱚᱲ ᱛᱟᱵᱚᱱᱟᱭ, ᱮᱱᱛᱮ ᱨᱮᱦᱚᱸ ᱥᱟᱛ ᱨᱮ ᱛᱟᱦᱮᱱᱟᱭ, ᱥᱚᱸᱜᱮ ᱨᱮ ᱛᱟᱦᱮᱱᱟᱭ, ᱱᱤᱭᱟᱹ ᱜᱮ ᱟᱹᱰᱤ ᱠᱟᱛᱷᱟ ᱠᱟᱱᱟ᱾ ᱯᱷᱟᱥᱴᱮ ᱫᱚ ᱟᱹᱰᱤ ᱱᱟᱯᱟᱭ ᱥᱟᱺᱦᱤᱡ ᱜᱮ ᱵᱞᱚᱜ ᱠᱚᱭ ᱵᱮᱱᱟᱣ ᱤᱫᱤᱭᱮᱫ ᱛᱟᱵᱚᱱ ᱛᱟᱦᱮᱸᱫ, ᱛᱟᱞᱟᱨᱮ ᱵᱟᱠᱚ ᱞᱟᱹᱭᱟ ᱠᱚ ᱦᱚᱲᱟᱜ ᱠᱟᱛᱷᱟ ᱛᱮ ᱠᱟᱹᱴᱤᱡ ᱵᱟᱝ ᱴᱷᱤᱠ ᱧᱚᱜ ᱮ ᱵᱩᱡᱷᱟᱹᱣ ᱠᱮᱫ ᱛᱮ ᱟᱫᱚ ᱛᱟᱞᱟᱨᱮ ᱵᱚᱱᱫᱚ ᱩᱛᱟᱹᱨ ᱠᱟᱫᱟᱭ ᱦᱟᱸᱜ᱾ ᱟᱫᱚᱭ ᱞᱟᱹᱭᱫᱟ, "ᱛᱤᱥ 1K ᱠᱚ ᱥᱮᱴᱮᱨᱚᱜ ᱛᱟᱢᱟ, ᱤᱱᱟᱹ ᱦᱤᱞᱳᱜ ᱠᱷᱚᱱᱟᱜ ᱟᱢᱟᱜ ᱵᱞᱚᱜ ᱨᱮ ᱤᱧ ᱯᱷᱩᱞ ᱮᱛᱚᱦᱚᱵ ᱠᱷᱚᱱᱟᱜ ᱢᱩᱪᱟᱹᱫ ᱫᱷᱟᱹᱵᱤᱡ ᱜᱮ ᱟᱫᱚᱧ ᱨᱚᱲᱟ ᱵᱟᱝ?" ᱦᱳᱭ᱾ 1K ᱡᱮ ᱦᱤᱞᱳᱜ ᱠᱚ ᱥᱮᱴᱮᱨᱚᱜᱼᱟ, ᱤᱱᱟᱹ ᱛᱟᱭᱱᱚᱢ ᱠᱷᱚᱱᱟᱜ ᱜᱮ ᱦᱟᱸᱜ ᱮᱛᱚᱦᱚᱵ ᱠᱷᱚᱱᱟᱜ ᱢᱩᱪᱟᱹᱫ ᱫᱷᱟᱹᱵᱤᱡ ᱛᱮ ᱛᱟᱦᱮᱱ ᱛᱟᱵᱚᱱᱟᱭ᱾ ᱟᱨ ᱠᱟᱹᱴᱤᱡ ᱮᱸᱫᱽᱨᱮᱡ ᱧᱚᱜ ᱮ ᱵᱩᱡᱷᱟᱹᱣ ᱠᱮᱫᱟᱭ᱾ ᱟᱫᱚ ᱟᱹᱛᱩ ᱫᱤᱥᱚᱢ ᱨᱮ ᱛᱟᱦᱮᱸ ᱞᱮᱱᱠᱷᱟᱱ ᱵᱷᱟᱹᱭ ᱟᱹᱰᱤ ᱨᱚᱠᱚᱢ ᱦᱚᱲ ᱟᱹᱰᱤ ᱨᱚᱠᱚᱢ ᱵᱷᱟᱵᱽ ᱛᱮᱠᱚ ᱨᱚᱲᱟ ᱠᱚ ᱡᱮ ᱩᱱᱠᱤᱱ ᱫᱚ ᱵᱷᱤᱰᱤᱭᱳ ᱠᱤᱱ ᱵᱮᱱᱟᱣ ᱮᱫᱟ, ᱱᱩᱠᱤᱱ ᱫᱚ ᱚᱱᱠᱟᱭ ᱫᱟᱠᱤᱱ, ᱱᱚᱝᱠᱟᱭ ᱫᱟᱠᱤᱱ, ᱦᱟᱱᱠᱟ ᱨᱚᱠᱚᱢ ᱢᱤᱫᱴᱟᱝ, ᱱᱚᱣᱟ ᱦᱚᱸ ᱵᱮᱥ ᱡᱤᱱᱤᱥ ᱠᱟᱱᱟ᱾ ᱟᱫᱚ ᱦᱚᱲ ᱚᱠᱟ ᱞᱮᱠᱟ ᱵᱷᱟᱵᱽ ᱛᱮᱠᱚ ᱩᱭᱦᱟᱹᱨ ᱵᱷᱟᱵᱽᱱᱟᱭᱟᱠᱚ, ᱚᱱᱮ ᱚᱱᱠᱟᱱ ᱜᱮ ᱠᱟᱛᱷᱟ ᱠᱟᱱᱟ ᱦᱟᱸᱜ᱾ ᱵᱷᱤᱰᱤᱭᱳ ᱵᱮᱱᱟᱣ ᱫᱚ ᱵᱟᱝ ᱠᱷᱟᱨᱟᱯᱟ, ᱟᱨ ᱟᱞᱮ ᱢᱟ ᱚᱱᱠᱟᱱ ᱵᱷᱤᱰᱤᱭᱳ ᱜᱮ ᱵᱟᱞᱮ ᱰᱟᱞᱟᱣ ᱵᱟᱲᱟ ᱠᱟᱫᱟ ᱡᱮ ᱢᱤᱫᱴᱟᱝ ᱠᱷᱟᱨᱟᱯ ᱵᱷᱤᱰᱤᱭᱳ ᱠᱚ ᱮᱢ ᱠᱟᱫᱟᱞᱮ, ᱡᱟᱥᱴ ᱥᱚᱨᱴ ᱵᱷᱤᱰᱤᱭᱳ ᱟᱨ ᱵᱞᱚᱜ ᱵᱷᱤᱰᱤᱭᱳ, ᱡᱟᱦᱟᱸ ᱫᱤᱱᱟᱹᱢ ᱫᱤᱱ ᱨᱮᱭᱟᱜ ᱤᱭᱟᱹ ᱠᱚ ᱛᱟᱦᱮᱱᱟ᱾ ᱦᱮᱸ, ᱫᱤᱱᱟᱹᱢ ᱫᱤᱱ ᱨᱮᱭᱟᱜ ᱮᱛᱚᱦᱚᱵ, ᱫᱤᱱᱟᱹᱢ ᱫᱤᱱ ᱪᱮᱫᱠᱟ ᱠᱟᱛᱮ ᱮᱛᱚᱦᱚᱵ ᱛᱟᱞᱮᱭᱟ, ᱚᱱᱠᱟ ᱜᱮ ᱤᱥᱤᱱ ᱵᱟᱥᱟᱝ, ᱡᱚᱢ ᱧᱩ, ᱢᱮᱨᱚᱢ ᱴᱷᱚᱠᱟᱣ, ᱚᱱᱟ ᱠᱚᱜᱮ ᱟᱞᱮᱭᱟᱜ ᱵᱞᱚᱜ ᱠᱚᱫᱚ ᱛᱟᱦᱮᱱᱟ᱾ ᱟᱨ ᱴᱩᱠ ᱴᱟᱠ ᱠᱟᱹᱢᱤ ᱠᱟᱡᱽ ᱠᱚ ᱛᱟᱦᱮᱱ ᱛᱟᱞᱮᱭᱟ, ᱱᱤᱝᱠᱟᱹᱱ ᱵᱷᱤᱰᱤᱭᱳ ᱠᱚᱜᱮ ᱛᱟᱦᱮᱱ ᱛᱟᱞᱮᱭᱟ᱾ ᱟᱫᱚ ᱱᱩᱭ 1K ᱠᱚ ᱥᱮᱴᱮᱨ ᱞᱮᱠᱷᱟᱱ ᱜᱮ ᱦᱟᱸᱜ, 1000 ᱥᱟᱵᱥᱠᱨᱟᱭᱵᱟᱨ ᱠᱚ ᱠᱚᱢᱯᱞᱤᱴ ᱛᱟᱵᱚᱱ ᱠᱷᱟᱱ ᱜᱮ ᱦᱟᱸᱜ, ᱤᱱᱟᱹ ᱫᱤᱱ ᱠᱷᱚᱱᱟᱜ ᱜᱮ ᱦᱟᱸᱜ ᱵᱞᱚᱜ ᱫᱚᱭ ᱵᱮᱱᱟᱣ ᱛᱟᱵᱚᱱᱟᱭ, ᱞᱟᱹᱭ ᱠᱟᱫᱟᱭ ᱦᱟᱸᱜ᱾ ᱟᱨ 1K ᱛᱮᱫᱚ ᱟᱨ ᱵᱮᱥᱤ ᱵᱟᱹᱱᱩᱜ ᱢᱟ, ᱟᱨ 20 ᱡᱚᱱ᱾ ᱫᱟᱭᱟ ᱠᱟᱛᱮ ᱱᱚᱣᱟ ᱵᱷᱤᱰᱤᱭᱳ ᱛᱤᱱᱟᱹᱜ ᱜᱟᱱ ᱦᱚᱲ ᱯᱮ ᱧᱮᱞᱮᱫ ᱛᱟᱵᱚᱱᱟ, ᱪᱮᱱᱮᱞ ᱨᱮ ᱛᱤᱱᱟᱹᱜ ᱜᱟᱱ ᱯᱮ ᱱᱟᱣᱟ ᱜᱮ ᱛᱟᱵᱚᱱᱟ ᱵᱷᱟᱹᱭ, ᱥᱟᱵᱥᱠᱨᱟᱭᱤᱵ ᱛᱟᱵᱚᱱ ᱯᱮ᱾ ᱟᱹᱰᱤ ᱞᱚᱜᱚᱱ ᱫᱷᱟᱨᱟ ᱜᱮ ᱱᱤᱭᱟᱹ ᱥᱟᱞ, ᱱᱤᱭᱟᱹ ᱥᱮᱨᱢᱟ ᱵᱷᱤᱛᱤᱨ ᱨᱮᱜᱮ ᱦᱟᱸᱜ 1000 ᱥᱟᱵᱥᱠᱨᱟᱭᱵᱟᱨ ᱯᱩᱨᱚᱱ ᱠᱚ ᱛᱟᱵᱚᱱ ᱯᱮ᱾ ᱠᱷᱩᱵ ᱵᱟᱹᱲᱛᱤ ᱫᱚ ᱵᱟᱹᱱᱩᱜ ᱠᱚ ᱛᱟᱵᱚᱱᱟ, ᱟᱹᱰᱤ ᱠᱚᱢ ᱜᱮ ᱦᱟᱸᱜ᱾ ᱟᱨ 20 ᱡᱚᱱ, 20 ᱡᱚᱱ ᱠᱷᱟᱱ ᱜᱮ ᱦᱟᱸᱜ 1K ᱠᱚ ᱥᱮᱴᱮᱨᱚᱜ ᱛᱟᱵᱚᱱᱟ᱾ ᱟᱨ ᱥᱟᱶᱛᱮ ᱵᱞᱚᱜ ᱠᱚ ᱥᱮᱭᱟᱨ ᱛᱟᱵᱚᱱ ᱯᱮ, ᱟᱨ ᱪᱮᱫ ᱞᱮᱠᱟ ᱵᱞᱚᱜ ᱠᱚ ᱦᱩᱭᱩᱜ ᱠᱟᱱᱟ ᱥᱮ ᱵᱟᱝ, ᱠᱚᱢᱮᱱᱴ ᱢᱟᱫᱽᱫᱷᱚᱢ ᱛᱮᱦᱚᱸ ᱟᱞᱮ ᱠᱚᱦᱚᱸ ᱵᱟᱲᱟᱭ ᱦᱚᱪᱚ ᱞᱮᱯᱮ᱾ ᱟᱨ ᱱᱤᱛᱚᱜ ᱫᱚ ᱦᱟᱸᱜ ᱤᱭᱟᱹᱭᱟᱞᱤᱧ, ᱢᱮᱨᱚᱢ ᱠᱚᱞᱤᱧ ᱴᱷᱚᱠᱟᱣ ᱤᱫᱤ ᱠᱚᱣᱟᱞᱤᱧ ᱵᱟᱲᱜᱮ ᱥᱮᱫ᱾ ᱟᱨ ᱟᱹᱰᱤ ᱜᱟᱱ ᱜᱮ ᱠᱟᱹᱢᱤ ᱢᱮᱱᱟᱜ ᱜᱮᱭᱟ᱾ ᱟᱨ ᱤᱧ ᱫᱩᱧ ᱪᱟᱞᱟᱜᱼᱟ ᱦᱟᱸᱜ ᱠᱷᱟᱡ ᱠᱚᱱᱴᱮᱞ ᱪᱟᱣᱞᱮ ᱠᱚ ᱟᱹᱜᱩᱧ ᱪᱟᱞᱟᱜ ᱞᱟᱹᱜᱤᱫ᱾ ᱱᱚᱱᱛᱮ ᱢᱮᱨᱚᱢ ᱠᱟᱹᱴᱤᱡ ᱚᱱᱛᱮᱧ ᱤᱫᱤ ᱦᱚᱴᱚ ᱟᱭᱟ, ᱥᱟᱶᱛᱮ ᱠᱚᱱᱴᱮᱞ ᱥᱮᱫ ᱤᱧ ᱪᱟᱞᱟᱜᱼᱟ᱾ ᱚᱱᱟ ᱪᱟᱣᱞᱮ ᱠᱚ, ᱟᱴᱟ ᱠᱚ, ᱪᱮᱫ ᱠᱚ ᱧᱟᱢᱚᱜᱼᱟ ᱦᱟᱸᱜ, ᱚᱱᱟ ᱠᱚ ᱥᱟᱱᱟᱢᱟᱜ ᱜᱮ ᱟᱹᱜᱩ ᱦᱩᱭᱩᱜᱼᱟ᱾ ᱟᱨ ᱱᱤᱛᱚᱜ ᱯᱩᱨᱟᱹ ᱫᱟᱜ ᱛᱮᱫ ᱞᱤᱧ ᱨᱮᱰᱤ ᱠᱟᱫᱟ, ᱱᱚᱣᱟ ᱯᱟᱦᱴᱟ ᱨᱮ ᱫᱟᱜ ᱛᱮᱫ ᱢᱮᱱᱟᱜᱼᱟ, ᱚᱱᱮ ᱵᱟᱹᱞᱛᱤ ᱨᱮ ᱫᱚᱦᱚ ᱠᱟᱫᱟᱭ᱾ ᱟᱨ ᱚᱱᱟ ᱫᱟᱜ ᱛᱮᱫ ᱱᱤᱛᱚᱜ ᱟᱨ ᱞᱚᱞᱚ ᱞᱚᱞᱚ ᱦᱟᱸᱜ ᱧᱩ ᱦᱚᱪᱚ ᱦᱩᱭᱩᱜᱼᱟ, ᱟᱨ ᱛᱤᱠᱤᱱ ᱢᱤᱫ ᱫᱷᱟᱣ ᱧᱩ ᱦᱚᱪᱚ ᱦᱩᱭᱩᱜᱼᱟ᱾ ᱱᱩᱠᱩ ᱵᱟᱨ ᱵᱮᱲᱟ ᱠᱟᱛᱮ ᱫᱟᱜ ᱛᱮᱫ ᱮᱢᱟ ᱠᱚ ᱠᱷᱟᱱ ᱠᱟᱹᱴᱤᱡ ᱵᱷᱟᱜᱮᱜᱼᱟ᱾ ᱨᱟᱵᱟᱝ ᱫᱤᱱ ᱫᱟᱜ ᱟᱹᱰᱤ ᱠᱚᱢ ᱜᱮᱠᱚ ᱧᱩᱭᱟᱠᱚ ᱢᱮᱨᱚᱢ ᱠᱚ᱾ ᱚᱱᱟ ᱠᱟᱨᱚᱱ ᱛᱮ ᱞᱚᱞᱚ ᱞᱚᱞᱚ ᱵᱩᱞᱩᱝ ᱟᱛᱮᱫ ᱠᱟᱹᱴᱤᱡ ᱵᱟᱹᱲᱛᱤ ᱧᱚᱜ ᱠᱚ ᱧᱩᱭᱟᱠᱚ᱾ ᱟᱨ ᱵᱞᱚᱜ ᱨᱮ ᱠᱚᱱᱴᱤᱱᱤᱭᱩ ᱛᱟᱦᱮᱱ ᱛᱟᱵᱚᱱ ᱯᱮ ᱦᱟᱸᱜ᱾ ᱟᱨ ᱱᱩᱠᱩ ᱢᱮᱨᱚᱢ ᱠᱚᱫᱚ ᱦᱚᱸᱜᱼᱚ ᱱᱚᱝᱠᱟᱱ ᱛᱟᱞᱮ ᱦᱚᱯᱚᱱ ᱢᱮᱨᱚᱢ ᱠᱚ, ᱢᱟᱨᱟᱝ ᱢᱮᱨᱚᱢ ᱠᱚ, ᱟᱨ ᱢᱤᱫᱴᱟᱝ ᱫᱚ ᱚᱠᱟ ᱥᱮᱫ ᱪᱚᱠᱤᱱ ᱵᱟᱨᱭᱟ ᱫᱚᱠᱤᱱ ᱫᱟᱹᱲ ᱠᱟᱫᱟ᱾ ᱟᱨ ᱥᱤᱛᱩᱝ ᱱᱚᱰᱮ ᱟᱹᱰᱤ ᱪᱮᱦᱨᱟ ᱠᱚ ᱪᱮᱴᱷᱟ ᱤᱫᱤᱭᱮᱱᱟ᱾ ᱱᱩᱠᱩ ᱠᱚᱦᱚᱸ ᱫᱟᱜ ᱛᱮᱫ ᱧᱩ ᱠᱚ ᱟᱹᱰᱤ ᱱᱟᱯᱟᱭ ᱥᱟᱺᱦᱤᱡ ᱜᱮᱠᱚ ᱥᱮᱬᱟ ᱟᱠᱟᱫᱟ ᱠᱚ᱾ ᱧᱮᱞ ᱫᱟᱯᱮ ᱪᱮᱫ ᱪᱮᱦᱨᱟ ᱠᱚ ᱧᱩᱭ ᱫᱟᱠᱚ᱾ ᱪᱤᱞᱤ ᱪᱚᱭ ᱵᱩᱡᱩᱨ ᱟᱠᱟᱱᱟ ᱫᱟᱜ ᱛᱮᱫ ᱨᱮ᱾ ᱦᱟᱸᱜ ᱱᱩᱭ ᱨᱟᱠᱟᱵ ᱛᱚᱠᱟᱭᱮᱢ, ᱯᱤᱥ ᱥᱮ ᱪᱤᱞᱤ ᱠᱚ ᱢᱮᱛᱟᱭᱟ ᱩᱱᱤ᱾ ᱵᱩᱡᱩᱨ ᱟᱠᱟᱱᱟ, ᱦᱟᱯᱮᱧ ᱨᱟᱠᱟᱵ ᱞᱮᱜᱮ ᱤᱧ ᱜᱮ᱾ ᱱᱩᱠᱩ ᱠᱚᱦᱚᱸ ᱟᱹᱰᱤ ᱪᱮᱦᱨᱟ ᱠᱚ, ᱦᱮᱸ, ᱩᱱᱤᱴᱟᱜ ᱜᱮ ᱛᱟᱦᱮᱸ ᱠᱟᱱ ᱛᱟᱦᱮᱸᱫ᱾ ᱟᱨ ᱦᱟᱹᱱᱤ ᱟᱨ ᱢᱤᱫᱴᱟᱝ ᱠᱟᱵᱽᱨᱟ ᱵᱩᱥᱟᱹᱜ ᱫᱚ ᱚᱠᱟᱭᱮᱱᱟᱭ? ᱦᱟᱱᱛᱮ ᱪᱟᱞᱟᱣ ᱟᱠᱟᱱᱟᱭ᱾ ᱡᱚᱛᱚ ᱵᱟᱵᱮᱨ ᱟᱠᱚ ᱢᱮ ᱢᱟ᱾ ᱟᱫᱚ ᱱᱩᱠᱩ ᱠᱚᱫᱚ ᱦᱟᱸᱜ ᱚᱱᱛᱮ ᱵᱟᱲᱜᱮ ᱞᱟᱛᱟᱨ ᱥᱮᱫ ᱨᱮ ᱤᱫᱤ ᱠᱟᱠᱚ ᱦᱩᱭᱩᱜᱼᱟ᱾ ᱟᱹᱛᱤᱧ ᱡᱟᱣᱨᱟᱭᱟᱠᱚ, ᱱᱤᱠᱩ ᱜᱮᱠᱚ ᱥᱟᱨᱮᱡ ᱟᱠᱟᱱ ᱛᱟᱞᱮᱭᱟ᱾ ᱟᱨ ᱵᱟᱨᱭᱟ ᱫᱚ ᱦᱟᱸᱜ ᱦᱟᱱᱮ ᱨᱳᱜᱽ ᱟᱡᱟᱨ ᱛᱮᱠᱤᱱ ᱜᱚᱡ ᱮᱱ ᱛᱟᱞᱮᱭᱟ᱾ ᱟᱨ ᱱᱩᱠᱩ ᱛᱤᱱᱟᱹᱜ ᱜᱟᱱ ᱫᱤᱱ ᱠᱟᱞᱚᱢ ᱨᱮᱱ ᱵᱩᱥᱟᱹᱜ ᱡᱩᱫᱤ ᱠᱚ ᱛᱟᱦᱮᱸ ᱠᱚᱜ ᱛᱟᱞᱮᱭᱟ ᱥᱮ, ᱟᱹᱰᱤ ᱜᱟᱱ, ᱟᱹᱰᱤ ᱟᱛᱷᱟᱢ ᱠᱚ ᱦᱩᱭ ᱠᱚᱜᱼᱟ᱾ ᱫᱤᱱ ᱠᱟᱞᱚᱢ ᱨᱮᱱ ᱛᱤᱱᱟᱹᱜ ᱠᱚ ᱛᱟᱦᱮᱸ ᱠᱟᱱᱟ? ᱢᱚᱬᱮ ᱜᱚᱴᱟᱝ ᱵᱩᱥᱟᱹᱜ ᱠᱚ ᱛᱟᱦᱮᱸ ᱠᱟᱱᱟ᱾ ᱩᱱᱠᱩ ᱢᱟ ᱡᱷᱚᱛᱚ ᱠᱚ ᱱᱚᱥᱴᱚ ᱪᱟᱵᱟᱭᱮᱱᱟ, ᱜᱚᱡ ᱪᱟᱵᱟᱭᱮᱱᱟ ᱠᱚ᱾ ᱟᱨ ᱱᱤᱭᱟᱹ ᱫᱷᱟᱣ ᱨᱮᱱ ᱫᱚ ᱡᱟᱭᱦᱳᱠ ᱵᱮᱥ ᱜᱮᱭᱟ ᱠᱚ, ᱟᱹᱰᱤ ᱥᱚᱞᱮᱰ ᱜᱮᱭᱟ ᱠᱚ, ᱱᱟᱯᱟᱭ ᱜᱮᱭᱟ ᱠᱚ᱾ ᱫᱚᱢᱮ ᱫᱚ ᱵᱟᱠᱚ ᱤᱭᱟᱹ ᱠᱟᱱᱟ᱾ ᱟᱨ ᱱᱤᱭᱟᱹ ᱠᱚᱴᱟ ᱫᱤᱱ ᱫᱚ ᱦᱟᱸᱜ ᱥᱩᱫᱷᱩ ᱚᱱᱟ ᱠᱚᱨᱮ ᱜᱮᱞᱮ ᱪᱟᱹᱲᱭᱟᱹᱣ ᱵᱟᱲᱟᱭᱮᱫ ᱠᱚᱣᱟ᱾ ᱡᱚᱢᱟᱜ ᱠᱚᱫᱚ ᱚᱱᱠᱟ ᱟᱲᱟᱜ ᱨᱮᱱᱟᱜ ᱴᱟᱭᱤᱢ ᱠᱚᱦᱚᱸ ᱵᱟᱝ ᱧᱟᱢᱚᱜ ᱠᱟᱱᱟ᱾ ᱢᱤᱫ ᱵᱮᱲᱟ ᱠᱟᱛᱮ ᱠᱟᱹᱴᱤᱡ ᱟᱲᱟᱜ ᱟᱠᱚ ᱠᱷᱟᱱ ᱥᱮ, ᱟᱨ ᱛᱟᱦᱚᱞᱮ ᱱᱩᱠᱩ ᱠᱚᱦᱚᱸ ᱵᱮᱥ ᱵᱤᱜ ᱟᱠᱚ᱾ ᱛᱟᱣ ᱴᱷᱤᱠ ᱜᱮᱭᱟ ᱠᱚ, ᱱᱤᱭᱟᱹ ᱥᱚᱢᱚᱭ ᱫᱚ ᱠᱟᱹᱴᱤᱡ ᱠᱚ ᱨᱳᱜᱟᱜ ᱟᱠᱚ᱾ ᱟᱨ ᱱᱩᱠᱩ ᱵᱩᱥᱟᱹᱜ ᱡᱚᱢ ᱠᱚ ᱥᱮᱬᱟ ᱞᱮᱠᱷᱟᱱ ᱜᱮ ᱦᱟᱸᱜ ᱟᱫᱚ ᱵᱟᱠᱚ ᱨᱳᱜᱟᱜ ᱟᱠᱚ᱾ ᱟᱨ ᱥᱮ ᱛᱮᱦᱮᱧ ᱫᱚ ᱟᱹᱰᱤ ᱫᱤᱱ ᱯᱚᱨᱮ ᱟᱹᱰᱤ ᱢᱚᱡᱽ ᱥᱟᱺᱦᱤᱡ ᱜᱮ ᱥᱤᱛᱩᱝ ᱠᱟᱫᱟᱭ, ᱵᱟᱨᱥᱤᱧ ᱯᱮ ᱢᱟᱦᱟ ᱥᱤᱛᱩᱝ ᱜᱮ ᱵᱟᱝ ᱵᱩᱡᱷᱟᱹᱣ ᱠᱟᱱᱟ᱾ ᱟᱨ ᱛᱮᱦᱮᱧ ᱫᱚ ᱢᱚᱴᱟᱢᱩᱴᱤ ᱥᱮᱛᱟᱜ ᱯᱟᱹᱞᱤ ᱥᱮᱫ ᱠᱷᱚᱱᱟᱜ ᱜᱮ ᱥᱤᱛᱩᱝ ᱠᱚᱫᱚ ᱟᱹᱰᱤ ᱪᱮᱦᱨᱟ ᱢᱮᱱᱟᱜ ᱜᱮᱭᱟ᱾ ᱛᱚ ᱜᱟᱛᱮ ᱠᱚ, ᱢᱮᱨᱚᱢ ᱠᱚᱫᱚ ᱱᱚᱣᱟ ᱠᱚᱨᱮ ᱜᱮᱞᱤᱧ ᱫᱚᱦᱚ ᱵᱟᱲᱟ ᱠᱮᱫ ᱠᱚᱣᱟ ᱟᱨ ᱦᱟᱱᱛᱮ ᱫᱚ ᱵᱟᱹᱞᱤᱧ ᱤᱫᱤ ᱠᱚᱣᱟ, ᱪᱮᱫᱟᱜ ᱥᱮ ᱥᱮᱛᱟ ᱠᱚᱠᱚ ᱦᱤᱡᱩᱜ ᱟᱠᱚ ᱟᱨ ᱱᱚᱣᱟ ᱠᱚᱨᱮ ᱠᱷᱟᱱ ᱫᱚ ᱱᱩᱠᱩ ᱠᱟᱹᱴᱤᱡ ᱵᱩᱥᱟᱹᱜ ᱠᱚ ᱱᱚᱣᱟ ᱠᱚᱨᱮ ᱠᱚ ᱟᱹᱪᱩᱨ ᱵᱟᱲᱟᱜ ᱟᱠᱚ᱾ ᱟᱨ ᱱᱤᱛᱚᱜ ᱫᱚ ᱦᱟᱸᱜ ᱠᱩᱱᱴᱮᱞ, ᱥᱚᱨᱟᱥᱚᱨᱤ ᱠᱩᱱᱴᱮᱞ ᱵᱚ ᱪᱟᱞᱟᱜᱼᱟ ᱟᱨ ᱚᱸᱰᱮ ᱠᱷᱚᱱᱟᱜ ᱪᱟᱣᱞᱮ ᱠᱚᱵᱚ ᱟᱹᱜᱩᱭᱟ ᱦᱟᱸᱜ᱾ ᱞᱤᱝᱠ ᱫᱚ ᱦᱚᱞᱟ ᱨᱮᱜᱮ ᱦᱩᱭ ᱟᱠᱟᱱᱟ ᱟᱨ ᱛᱮᱦᱮᱧ ᱢᱤᱫᱴᱟᱝ ᱟᱹᱜᱩ ᱦᱩᱭᱩᱜᱼᱟ᱾ ᱟᱨ ᱪᱮᱫ ᱤᱧ ᱢᱮᱱ ᱛᱟᱵᱚᱱᱟ, ᱵᱞᱚᱜ ᱨᱮ ᱠᱚᱱᱴᱤᱱᱤᱭᱩ ᱨᱮᱜᱮ ᱛᱟᱦᱮᱱ ᱯᱮ᱾ ᱟᱨ ᱱᱩᱠᱩ ᱵᱩᱥᱟᱹᱜ ᱫᱚ ᱱᱚᱣᱟ ᱠᱚᱨᱮ ᱠᱚ ᱟᱹᱪᱩᱨ ᱵᱟᱲᱟᱜ ᱠᱟᱱᱟ ᱟᱨ ᱮᱸᱜᱟ ᱠᱚᱫᱚ ᱩᱱᱠᱩ ᱚᱱᱟ ᱠᱚᱨᱮ ᱞᱮ ᱫᱚᱦᱚ ᱵᱟᱲᱟ ᱟᱠᱟᱫ ᱠᱚᱣᱟ᱾ ᱠᱩᱱᱴᱮᱞ ᱠᱷᱚᱱᱟᱜ ᱫᱚ ᱱᱤᱛ ᱜᱷᱟᱹᱲᱤᱡ ᱜᱤᱧ ᱨᱩᱣᱟᱹᱲ ᱦᱮᱡ ᱮᱱ ᱛᱟᱵᱚᱱᱟ᱾ ᱱᱚᱜᱼᱚᱭ ᱥᱟᱭᱠᱮᱞ ᱨᱮ ᱟᱴᱟ ᱠᱚᱛᱤᱧ, ᱵᱚᱥᱛᱟ ᱠᱚᱛᱤᱧ, ᱱᱚᱜᱼᱚᱭ ᱪᱟᱣᱞᱮ ᱱᱚᱣᱟ ᱫᱚ, ᱟᱨ ᱱᱚᱣᱟ ᱨᱮᱫᱚ ᱟᱴᱟ ᱢᱮᱱᱟᱜᱼᱟ᱾ ᱟᱨ ᱠᱚᱱᱴᱮᱞ ᱫᱚ ᱱᱤᱭᱟᱹ ᱥᱚᱢᱚᱭ ᱠᱟᱹᱢᱤ ᱠᱚᱠᱚ ᱪᱟᱜ ᱠᱟᱱᱛᱮ ᱟᱹᱰᱤ ᱜᱮ ᱵᱷᱤᱲ ᱵᱟᱝ ᱛᱟᱦᱮᱸ ᱠᱟᱱᱟ, ᱟᱹᱰᱤ ᱠᱚᱢ ᱦᱚᱲ ᱠᱚ ᱛᱟᱦᱮᱸ ᱠᱟᱱᱟ, ᱟᱹᱰᱤ ᱩᱥᱟᱹᱨᱟ ᱧᱚᱜ ᱜᱮ ᱨᱩᱣᱟᱹᱲ ᱦᱮᱡ ᱟᱠᱟᱱ ᱛᱟᱵᱚᱱᱟ᱾ ᱛᱚ ᱱᱚᱣᱟ ᱠᱚᱫᱚ ᱦᱟᱸᱜ ᱥᱟᱭᱠᱮᱞ ᱠᱷᱚᱱᱟᱜ ᱫᱚ ᱱᱤᱛᱚᱜ ᱫᱚ ᱟᱱᱞᱳᱰ ᱦᱩᱭᱩᱜᱼᱟ᱾ ᱱᱚᱝᱠᱟ ᱠᱟᱛᱮ ᱜᱤᱧ ᱴᱷᱤᱠ ᱠᱟᱫᱟ᱾ ᱥᱴᱮᱱᱰ ᱴᱟᱜ ᱫᱚ ᱠᱟᱹᱴᱤᱡ ᱞᱩᱡᱟᱨ ᱧᱚᱜ ᱜᱮᱛᱮ, ᱟᱨ ᱱᱚᱣᱟ ᱪᱟᱣᱞᱮ ᱦᱟᱢᱟᱞ ᱧᱚᱜ ᱜᱮᱛᱮ ᱦᱟᱸᱜ, ᱚᱱᱟᱛᱮ ᱥᱴᱮᱱᱰ ᱛᱮ ᱵᱟᱹᱧ ᱛᱤᱸᱜᱩ ᱠᱟᱫᱟ᱾ ᱟᱨ ᱱᱚᱣᱟ ᱠᱚ ᱟᱱᱞᱳᱰ ᱦᱩᱭᱩᱜ ᱛᱤᱧᱟᱹ᱾ ᱦᱟᱯᱮ ᱦᱚᱲ ᱠᱚᱜᱮ ᱵᱟᱹᱧ ᱧᱟᱢᱮᱫ ᱠᱚ ᱛᱟᱞᱮᱭᱟ, ᱚᱠᱟ ᱫᱷᱟᱨᱮ ᱠᱚ ᱪᱟᱣ ᱟᱠᱟᱱ ᱛᱟᱞᱮᱭᱟ ᱦᱟᱸᱜ᱾ ᱩᱱᱠᱩ ᱠᱚ ᱦᱮᱡ ᱞᱮᱱᱠᱷᱟᱱ ᱱᱚᱣᱟ ᱥᱟᱵ ᱠᱟᱛᱮ ᱦᱟᱸᱜ ᱠᱷᱟᱡ ᱟᱱᱞᱳᱰ ᱦᱩᱭᱩᱜᱼᱟ᱾ ᱤᱱᱟᱹᱜ ᱜᱟᱱ ᱪᱟᱣᱞᱮ ᱠᱚᱞᱮ ᱧᱟᱢ ᱠᱟᱫᱟ ᱦᱟᱸᱜ᱾ ᱟᱫᱚ ᱱᱚᱣᱟ ᱫᱚ ᱦᱟᱱᱟ ᱫᱷᱟᱨᱮ ᱟᱱᱞᱳᱰ ᱦᱩᱭᱩᱜᱼᱟ᱾ ᱵᱟᱵᱟ, ᱪᱮᱫ ᱦᱟᱢᱟᱞ ᱟᱠᱟᱱ! ᱱᱚᱜᱼᱚᱭ ᱢᱤᱫ ᱵᱚᱥᱛᱟ ᱠᱩᱭᱤᱱᱴᱮᱞ ᱠᱷᱚᱱᱟᱜ ᱪᱟᱣᱞᱮᱧ ᱟᱹᱜᱩ ᱠᱮᱫ ᱛᱟᱞᱮᱭᱟ᱾ ᱵᱟᱹᱭ ᱵᱟᱹᱭ ᱛᱮ ᱛᱟᱲᱟᱢ ᱟᱹᱜᱩᱭ ᱢᱮ ᱫᱮᱞᱟ ᱟᱢ ᱦᱚᱸ᱾ ᱟᱨ ᱚᱠᱟ ᱫᱷᱟᱨᱮ? ᱦᱟᱱᱟ ᱫᱷᱟᱨᱮ ᱚᱲᱟᱜ ᱨᱮ? ᱦᱟᱱᱟ ᱫᱷᱟᱨᱮ ᱵᱟᱝ? ᱫᱮᱞᱟ᱾ ᱵᱷᱤᱛᱤᱨᱤᱧ ᱵᱟᱭ ᱩᱛᱟᱹᱨᱟ, ᱵᱷᱤᱛᱤᱨ ᱜᱤᱧ ᱵᱟᱭ ᱩᱛᱟᱹᱨ ᱫᱟ ᱥᱟᱭᱠᱮᱞ ᱥᱚᱢᱮᱛ ᱜᱮ᱾ ᱱᱤᱛᱚᱜ ᱫᱚ ᱯᱩᱨᱟᱹ ᱛᱟᱨᱟᱥᱤᱧ ᱩᱛᱟᱹᱨ ᱟᱠᱟᱱᱟ, 5 ᱵᱟᱡᱮ ᱞᱮᱠᱟ ᱵᱟᱡᱟᱣ ᱟᱠᱟᱱᱟ᱾ ᱟᱨ ᱢᱮᱨᱚᱢ ᱠᱚ ᱡᱷᱚᱛᱚ ᱟᱲᱟᱜ ᱵᱟᱲᱟ ᱦᱩᱭ ᱟᱠᱟᱱᱟ ᱚᱱᱛᱮ ᱨᱮ᱾ ᱟᱨ ᱦᱟᱱᱛᱮ ᱠᱷᱚᱱᱟᱜ ᱢᱮᱨᱚᱢ ᱨᱮᱱᱟᱜ ᱵᱟᱵᱮᱨ ᱡᱟᱦᱟᱸ ᱛᱟᱦᱮᱸ ᱠᱟᱱᱟ, ᱚᱱᱟ ᱠᱚᱭ ᱜᱩᱲᱭᱟᱹᱣ ᱟᱹᱜᱩᱭᱮᱫ ᱛᱟᱵᱚᱱᱟ᱾ ᱟᱨ ᱤᱧ ᱢᱟ ᱱᱚᱛᱮ ᱨᱮᱜᱮ ᱦᱟᱸᱜ ᱤᱧ ᱜᱩᱯᱤ ᱦᱟᱛᱟᱲ ᱠᱚᱣᱟ ᱟᱨ ᱵᱷᱤᱰᱤᱭᱳ ᱠᱚ ᱠᱟᱹᱴᱤᱡ ᱤᱧ ᱧᱮᱞ ᱵᱟᱲᱟᱭᱟ, ᱮᱰᱤᱴᱤᱝ ᱠᱚ ᱵᱟᱹᱠᱤ ᱢᱮᱱᱟᱜᱼᱟ, ᱚᱱᱟ ᱠᱚᱦᱚᱸ ᱠᱚᱨᱟᱣ ᱦᱩᱭᱩᱜᱼᱟ᱾ ᱡᱷᱚᱛᱚ ᱵᱟᱵᱮᱨᱮᱢ ᱜᱩᱲᱭᱟᱹᱣ ᱟᱹᱜᱩ ᱟᱠᱟᱫᱟ? ᱡᱷᱚᱛᱚ ᱛᱤᱱᱟᱹᱜ ᱛᱟᱦᱮᱸ ᱠᱟᱱᱟ? ᱢᱮᱨᱚᱢ ᱫᱚ ᱡᱷᱚᱛᱚ ᱚᱲᱟᱜ ᱠᱚ ᱪᱟᱞᱟᱣ ᱟᱠᱟᱱ ᱛᱟᱹᱞᱤᱧᱟ᱾ ᱟᱨ ᱩᱱᱠᱩ ᱟᱨᱦᱚᱸ ᱯᱷᱮᱨ ᱛᱮ ᱟᱨᱦᱚᱸ ᱞᱟᱜᱟ ᱨᱩᱣᱟᱹᱲ ᱟᱹᱜᱩ ᱦᱩᱭᱩᱜᱼᱟ ᱱᱚᱛᱮ ᱞᱟᱴᱟ ᱥᱮᱫ ᱦᱟᱸᱜ᱾ ᱟᱹᱰᱤ ᱜᱷᱟᱹᱲᱤ ᱜᱮ ᱤᱭᱟᱹ ᱨᱮᱠᱚ ᱛᱟᱦᱮᱸ ᱠᱟᱱᱟ ᱠᱚ, ᱪᱮᱫ ᱠᱚ ᱢᱮᱱᱟ, ᱪᱟᱹᱲᱭᱟᱹᱣ ᱨᱮᱜᱮ ᱴᱷᱚᱠᱟᱣ ᱨᱮᱜᱮ ᱠᱚ ᱛᱟᱦᱮᱸ ᱠᱟᱱᱟ ᱠᱚ᱾ ᱟᱫᱚ ᱩᱱᱠᱩ ᱜᱮ ᱦᱟᱸᱜ ᱞᱟᱜᱟ ᱨᱩᱣᱟᱹᱲ ᱟᱹᱜᱩ ᱦᱩᱭᱩᱜᱼᱟ᱾ ᱟᱨ ᱯᱷᱮᱨ ᱛᱮ ᱞᱟᱜᱟ ᱨᱩᱣᱟᱹᱲ ᱦᱩᱭᱩᱜᱼᱟ᱾ ᱱᱚᱣᱟ ᱞᱟᱴᱟ ᱠᱚᱨᱮ ᱟᱹᱰᱤ ᱜᱟᱱ ᱥᱟᱠᱟᱢ ᱢᱮᱱᱟᱜᱼᱟ, ᱱᱩᱠᱩᱣᱟᱜ ᱡᱚᱢᱟᱜ ᱫᱚ ᱦᱟᱸᱜ ᱱᱚᱣᱟ ᱞᱟᱴᱟ ᱠᱚᱨᱮ ᱜᱮ ᱦᱟᱸᱜ ᱦᱩᱭᱩᱜ ᱛᱟᱠᱚᱣᱟ᱾ ᱟᱨ ᱵᱞᱚᱜ ᱠᱚ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ, ᱥᱟᱱᱟᱢ ᱠᱚᱜᱮ ᱞᱟᱹᱭ ᱛᱟᱵᱚᱱ ᱯᱮ ᱠᱚᱢᱮᱱᱴ ᱠᱟᱛᱮᱫ᱾ ᱟᱨ ᱪᱮᱱᱮᱞ ᱨᱮ ᱡᱟᱦᱟᱸᱭ ᱠᱚᱯᱮ ᱱᱟᱣᱟ ᱜᱮ ᱛᱟᱵᱚᱱᱟ, ᱥᱟᱵᱥᱠᱨᱟᱭᱤᱵ ᱛᱟᱵᱚᱱ ᱯᱮ᱾ ᱟᱨ ᱛᱮᱦᱮᱧᱟᱜ ᱵᱞᱚᱜ ᱫᱚ ᱦᱟᱸᱜ ᱱᱚᱰᱮ ᱜᱮ ᱢᱩᱪᱟᱹᱫ ᱦᱩᱭᱩᱜ ᱠᱟᱱᱟ᱾